ᱯᱚᱵᱚᱱ ᱯᱩᱛᱨᱚ ᱢᱮᱱᱟᱭᱟ᱾ ᱪᱟᱸᱫᱚ ᱵᱚᱸᱜᱟ ᱡᱟᱦᱟᱸᱭ ᱞᱟᱹᱭᱟ, ᱚᱱᱟ ᱫᱚ ᱦᱩᱭᱩᱜ ᱜᱮᱭᱟ᱾ ᱞᱟᱹᱭᱟ ᱵᱟᱝ? ᱪᱟᱸᱫᱚ ᱵᱚᱸᱜᱟ ᱞᱟᱹᱭ ᱢᱮ᱾ ᱪᱟᱸᱫᱚ ᱵᱚᱸᱜᱟ ᱞᱟᱹᱭ ᱢᱮ᱾ ᱦᱮᱸ, ᱜᱩᱞᱢᱟᱞ ᱫᱚ ᱟᱞᱮ ᱞᱮ, ᱚᱠᱟᱨᱮ ᱫᱟᱜᱮᱜᱼᱟ ᱵᱟᱭ ᱫᱟᱜ᱾ ᱢᱟᱱᱮ ᱢᱤᱫᱴᱮᱱ ᱰᱤᱥᱴᱨᱤᱠᱴ ᱮ ᱞᱟᱹᱭ ᱠᱮᱭᱟ, ᱡᱷᱟᱲᱠᱷᱚᱸᱰ᱾ ᱦᱮᱸ, ᱡᱷᱟᱲᱠᱷᱚᱸᱰ᱾ ᱡᱷᱟᱲᱠᱷᱚᱸᱰ ᱮᱞᱟᱠᱟ ᱨᱮ ᱫᱟᱜ ᱫᱟᱲᱮᱭᱟᱜᱼᱟ, ᱡᱟᱦᱟᱸᱭ ᱜᱮ ᱞᱟᱹᱭ᱾ ᱤᱧ ᱦᱟᱛᱚᱢ ᱢᱟᱱᱮ ᱱᱤᱦᱟᱹᱛ ᱯᱟᱦᱴᱟ ᱠᱟᱱᱟ, ᱯᱮᱲᱟ ᱱᱤᱛ ᱦᱟᱸᱜ ᱠᱤᱞᱳ ᱨᱤᱱᱤᱡ᱾ ᱩᱱᱤ ᱫᱚ ᱤᱧ ᱢᱟᱨᱟᱝ ᱠᱩᱢᱟᱹᱝ᱾ ᱞᱮᱯᱮᱡ ᱫᱤ᱾ ᱦᱳᱭ᱾ ᱩᱱᱤ ᱫᱚ ᱢᱟᱢᱚ ᱛᱟᱞᱮ, ᱩᱱᱤ ᱫᱚ ᱠᱚᱲᱟ ᱡᱩᱨᱤ ᱨᱤᱱᱤᱡ᱾ ᱪᱟᱞᱟᱜ ᱠᱟᱱ ᱜᱮᱭᱟ᱾ ᱠᱷᱟᱹᱞᱤ ᱵᱟᱠᱚ ᱧᱮᱞ ᱧᱟᱢ ᱵᱚᱱᱟ ᱦᱟᱸᱜ᱾ ᱞᱟᱹᱭ ᱟᱠᱚ ᱱᱟᱦᱟᱜ, ᱟᱠᱚ ᱫᱚ ᱦᱟᱱᱛᱮ ᱨᱮ ᱟᱨ ᱟᱠᱚ ᱫᱚ ᱱᱟᱱᱛᱮ ᱨᱮ᱾ ᱟᱠᱚ ᱫᱚ ᱵᱮᱥ ᱵᱮᱥ ᱟᱠᱚ ᱨᱮ, ᱚᱱᱟ ᱫᱚ ᱵᱟᱠᱚ ᱫᱟᱲᱮᱭᱟᱜᱼᱟ᱾ ᱦᱟᱱᱛᱮ ᱠᱷᱚᱥᱲᱟ ᱤᱫᱤ ᱠᱚ᱾ ᱟᱨ ᱟᱹᱪᱩᱨᱚᱜ᱾ ᱚᱱᱟ ᱠᱚ ᱠᱚᱥᱪᱟᱱ ᱞᱮᱫ ᱛᱟᱦᱮᱸᱫ ᱥᱟᱱᱛᱟᱲ ᱥᱚᱢᱟᱡᱽ ᱨᱮ᱾ ᱵᱩᱡᱷᱟᱹᱣ ᱦᱩᱭᱩᱜᱼᱟ᱾ ᱟᱫᱚ ᱵᱟᱭ ᱟᱨ ᱫᱷᱟᱨ ᱩᱫᱷᱟᱨ ᱮᱠ ᱠᱟᱛᱷᱟ, ᱫᱷᱟᱨ ᱩᱫᱷᱟᱨ ᱫᱷᱟᱨ᱾ ᱦᱚᱸ᱾ ᱟᱹᱪᱩᱨ ᱵᱤᱦᱩᱨ ᱦᱚᱨ, ᱟᱨ ᱟᱹᱪᱩᱨ ᱦᱚᱨ᱾ ᱵᱟᱭ ᱞᱟᱹᱭ ᱫᱟᱲᱮᱭᱟᱜᱼᱟ᱾ ᱟᱫᱚ ᱟᱵᱚᱨᱮᱱ ᱡᱟᱦᱟᱸᱭ ᱠᱚ ᱜᱚᱢᱠᱮ ᱠᱚ ᱢᱮᱱᱟᱜ ᱠᱚᱣᱟ, ᱱᱩᱠᱩ ᱦᱚᱸ ᱵᱟᱠᱚ ᱵᱟᱲᱟᱭᱟ᱾ ᱵᱟᱰᱟᱭᱟᱠᱚ ᱭᱟ᱾ ᱦᱮᱸ ᱪᱚ, ᱤᱧ ᱫᱚ ᱵᱟᱹᱧ ᱯᱟᱹᱛᱭᱟᱹᱜ᱾ ᱵᱟᱝᱟ, ᱩᱱᱠᱩ ᱥᱮᱬᱟ ᱦᱟᱹᱠᱩ ᱫᱚ ᱫᱟᱜ ᱵᱷᱤᱛᱤᱨ ᱨᱮᱠᱚ ᱛᱟᱦᱮᱱᱟ, ᱞᱚᱥᱚᱫ ᱨᱮ᱾ ᱦᱳᱭ᱾ ᱵᱟᱠᱚ ᱛᱤᱸᱜᱩ ᱞᱮ ᱪᱤᱠᱟᱹ, ᱪᱮᱛᱟᱱ ᱨᱮᱠᱚ ᱫᱚᱭᱚ ᱵᱟᱲᱟᱜᱼᱟ, ᱵᱩᱡᱷᱟᱹᱣ? ᱟᱫᱚ ᱱᱩᱭ ᱫᱚ ᱦᱟᱸᱜ ᱤᱧ ᱥᱟᱹᱜᱟᱹᱭ ᱛᱮᱫᱚ ᱦᱟᱸᱜ ᱢᱟᱢᱚ ᱠᱟᱱ ᱛᱟᱹᱞᱤᱧᱟ, ᱢᱤᱥᱤ ᱫᱚ ᱦᱟᱸᱜ ᱠᱩᱢᱟᱹᱝ ᱠᱟᱱ ᱛᱟᱹᱞᱤᱧᱟ ᱦᱟᱸᱜ᱾ ᱤᱧ ᱡᱷᱤ ᱫᱚᱦᱚ ᱟᱠᱟᱫ ᱛᱟᱞᱮᱭᱟ ᱱᱩᱭ ᱫᱚ ᱦᱟᱸᱜ᱾ ᱩᱱᱤ ᱫᱚ ᱚᱠᱟᱴᱤᱡ? ᱱᱩᱭ ᱫᱚ ᱵᱚᱲᱟ ᱢᱟᱨᱟᱝᱰᱤ ᱠᱟᱱ ᱛᱟᱞᱮᱭᱟ᱾ ᱩᱲᱤᱥᱥᱟ? ᱪᱮᱛᱟᱱ ᱴᱚᱞᱟ᱾ ᱦᱟᱱᱮ ᱩᱲᱤᱥᱥᱟ ᱵᱚᱲᱟ ᱢᱟᱨᱟᱝᱰᱤ᱾ ᱩᱲᱤᱥᱥᱟ ᱵᱚᱲᱟ ᱢᱟᱨᱟᱝᱰᱤ᱾ ᱦᱳᱭ, ᱦᱳᱭ᱾ ᱱᱩᱭ ᱦᱟᱸᱜ, ᱱᱩᱭ ᱫᱚ ᱦᱩᱭᱩᱜ ᱠᱟᱱᱟ ᱠᱩᱢᱟᱹᱝ ᱠᱟᱱ ᱛᱟᱞᱮᱭᱟ᱾ ᱟᱢ ᱚᱱᱠᱟ ᱞᱟᱹᱭ ᱤᱫᱤ ᱢᱮ᱾ ᱱᱩᱭ ᱫᱚ ᱠᱩᱢᱟᱹᱝ ᱠᱟᱱᱟᱭ, ᱱᱩᱭ ᱫᱚ ᱦᱟᱛᱚᱢ ᱠᱟᱱᱟᱭ᱾ ᱟᱨ ᱱᱩᱭ ᱫᱚ ᱢᱤᱫᱴᱤᱡ ᱟᱹᱛᱩ ᱨᱤᱱᱤᱡ ᱟᱹᱞᱤᱧ ᱢᱟᱹᱡᱷᱤ ᱦᱟᱲᱟᱢ ᱠᱟᱱᱟᱭ, ᱢᱟᱨᱮ ᱢᱟᱹᱡᱷᱤ ᱦᱟᱲᱟᱢ ᱱᱩᱭ ᱫᱚ ᱦᱟᱸᱜ᱾ ᱟᱪᱪᱷᱟ, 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 ᱟᱹᱰᱤ ᱱᱟᱯᱟᱭ ᱪᱮᱦᱨᱟ ᱠᱟᱱᱟ᱾ ᱥᱟᱹᱜᱟᱹᱭ ᱫᱚ ᱞᱟᱹᱭ ᱛᱟᱭ ᱢᱮ ᱩᱱᱤᱭᱟᱜ ᱫᱚ᱾ ᱩᱱᱤ ᱫᱚ ᱪᱤᱨᱩ ᱯᱟᱨᱟᱱᱤᱠ᱾ ᱱᱩᱭ ᱫᱚ ᱵᱟᱵᱟ ᱠᱟᱱ ᱛᱟᱞᱮᱭᱟ ᱱᱩᱭ ᱦᱚᱸ᱾ ᱟᱨ ᱱᱩᱭ ᱫᱚ ᱠᱟᱠᱟ ᱠᱟᱱ ᱛᱟᱞᱮᱭᱟ ᱱᱩᱭ ᱫᱚ ᱟᱹᱞᱤᱧ᱾ ᱦᱳᱭ, ᱦᱳᱭ, ᱱᱤᱱᱟᱹᱜ ᱜᱟᱱ, ᱱᱤᱱᱟᱹᱜ ᱜᱟᱱ, ᱱᱤᱱᱟᱹᱜ ᱜᱟᱱ᱾ ᱫᱩ, ᱫᱩ, ᱫᱩ᱾ ᱟᱹᱞᱤᱧ ᱢᱟᱹᱢᱤ᱾ ᱱᱩᱭ ᱫᱚ ᱤᱧ ᱡᱷᱤ, ᱱᱩᱭ ᱫᱚ ᱟᱹᱛᱩ ᱨᱤᱱᱤᱡ ᱜᱮ, ᱱᱩᱭ ᱫᱚ ᱦᱟᱸᱜ ᱠᱚᱲᱟ ᱢᱟᱨᱟᱝ ᱨᱤᱱᱤᱡ ᱜᱮ, ᱴᱷᱟᱶ ᱠᱟᱱ ᱛᱟᱞᱮᱭᱟ ᱟᱹᱛᱩ ᱨᱮᱜᱮ᱾ ᱱᱩᱭ ᱫᱚ ᱢᱟᱨᱟᱝ ᱛᱟᱹᱞᱤᱧ ᱫᱚ ᱠᱟᱞᱟ ᱡᱷᱟᱹᱨᱤ ᱱᱩᱭ ᱫᱚ ᱦᱟᱸᱜ᱾ ᱱᱩᱭ ᱫᱚ ᱟᱭᱳ ᱠᱟᱱ ᱛᱟᱹᱞᱤᱧ ᱫᱚ ᱦᱟᱸᱜ᱾ ᱦᱟᱹᱛᱤ ᱵᱟᱲᱤ ᱨᱤᱱᱤᱡ ᱦᱟᱱᱟ᱾ ᱛᱟᱞᱟᱭᱤᱡ ᱱᱩᱭ ᱫᱚ ᱦᱩᱰᱤᱧ᱾ ᱱᱩᱭ ᱫᱚ ᱦᱩᱰᱤᱧ ᱵᱟᱠᱷᱨᱟ ᱦᱟᱸᱜ᱾ ᱟᱪᱪᱷᱟ᱾ ᱦᱟᱱᱟ ᱱᱚᱰᱮ ᱠᱟᱹᱴᱤᱡ ᱦᱳᱭ, ᱦᱳᱭ, ᱧᱮᱯᱮᱞ ᱛᱟᱞᱟᱝ ᱦᱳᱭ᱾ ᱦᱳᱭ᱾ ᱱᱩᱭ ᱫᱚ ᱟᱹᱞᱤᱧ ᱟᱭᱳ ᱠᱟᱱ ᱛᱟᱹᱞᱤᱧ, ᱡᱚᱱᱢᱚ ᱟᱭᱳ᱾ ᱱᱩᱭ ᱫᱚ ᱮᱱᱠᱷᱚᱱ ᱩᱱᱤ ᱢᱟᱨᱟᱝ ᱛᱟᱞᱮ᱾ ᱟᱫᱚ ᱢᱟᱥᱮ, ᱵᱟᱞᱟ ᱠᱩᱲᱤ ᱥᱟᱞᱟᱜ ᱵᱟᱞᱟ ᱠᱚᱲᱟ᱾ ᱢᱟᱥᱮ᱾